ᱱᱟᱭ ᱱᱟᱯᱟᱭ ᱛᱮᱜᱮ ᱦᱩᱭ ᱥᱟᱹᱛ ᱮᱱᱟ ᱱᱟᱣᱟ ᱨᱟᱥᱴᱨᱚᱯᱚᱛᱤ ᱵᱟᱪᱷᱱᱟᱣ᱾ ᱛᱮᱦᱮᱧ ᱨᱟᱥᱴᱨᱚᱯᱚᱛᱤ ᱵᱟᱪᱷᱱᱟᱣ ᱨᱮ ᱵᱟᱨ ᱡᱚᱱᱟ ᱯᱚᱫᱚᱯᱨᱟᱨᱛᱷᱤ ᱫᱨᱚᱯᱚᱫᱤ ᱢᱩᱨᱢᱩ ᱵᱚᱱᱟᱢ ᱡᱚᱥᱚᱵᱚᱱᱛ ᱥᱤᱱᱦᱟᱣᱟᱜ ᱞᱟᱹᱲᱦᱟᱹᱭ ᱢᱩᱪᱟᱹᱫ ᱮᱱᱟ᱾ ᱵᱤᱡᱮᱯᱤ ᱞᱤᱰᱟᱨ ᱠᱚᱣᱟᱜ ᱦᱤᱥᱟᱹᱵ ᱞᱮᱠᱟᱛᱮ ᱥᱟᱥᱚᱠ ᱫᱚᱞ ᱨᱮᱱ ᱯᱨᱚᱛᱤᱱᱤᱫᱷᱤ ᱫᱨᱚᱯᱚᱫᱤ ᱢᱩᱨᱢᱩ 62% ᱵᱷᱳᱴ ᱛᱮ ᱡᱤᱛᱠᱟᱹᱨ ᱞᱟᱹᱜᱤᱫᱚᱜ ᱠᱟᱱᱟ᱾ ᱱᱟᱭ ᱱᱟᱯᱟᱭ ᱛᱮ ᱵᱷᱳᱴ ᱟᱛᱟᱝ ᱠᱟᱹᱢᱤ ᱥᱩᱥᱟᱹᱨᱮᱱ ᱨᱮᱦᱚᱸ ᱱᱟᱥᱮ ᱜᱤᱛᱟᱹᱜ ᱛᱟᱦᱮᱱ ᱜᱮᱭᱟ᱾ ᱵᱷᱳᱴ ᱨᱮ ᱫᱷᱚᱨᱚᱢ ᱤᱥᱩ ᱨᱟᱠᱟᱵ ᱮᱱ ᱜᱮᱭᱟ᱾ ᱫᱨᱚᱯᱚᱫᱤ ᱢᱩᱨᱢᱩ ᱦᱤᱱᱫᱩ ᱫᱷᱚᱨᱚᱢ ᱨᱮᱱ ᱦᱚᱲ ᱠᱟᱱ ᱠᱷᱟᱹᱛᱤᱨ ᱯᱚᱪᱷᱤᱢ ᱵᱟᱝᱞᱟ ᱨᱮᱱ ᱥᱟᱱᱛᱟᱲ ᱢᱚᱱᱛᱨᱤ ᱵᱤᱨᱵᱟᱦᱟ ᱦᱟᱸᱥᱫᱟ ᱟᱨ ᱡᱳᱛᱥᱱᱟ ᱢᱟᱱᱰᱤ ᱫᱨᱚᱯᱚᱫᱤ ᱢᱩᱨᱢᱩ ᱵᱷᱳᱴ ᱵᱟᱝᱠᱤᱱ ᱮᱢᱟᱭᱟ ᱢᱮᱱᱛᱮ ᱠᱷᱚᱵᱚᱨᱤᱭᱟᱹ ᱴᱷᱮᱱ ᱠᱤᱱ ᱞᱟᱹᱭ ᱥᱚᱫᱚᱨ ᱟᱠᱟᱫᱟ᱾ ᱨᱟᱥᱴᱨᱚᱯᱚᱛᱤ ᱵᱟᱪᱷᱱᱟᱣ ᱨᱮᱦᱚᱸ ᱡᱟᱹᱛᱤ ᱠᱷᱚᱱᱟᱜ ᱫᱷᱚᱨᱚᱢ ᱜᱮ ᱯᱷᱮᱠᱴᱟᱨ ᱮᱱᱟ ᱢᱮᱱᱛᱮ ᱟᱭᱢᱟ ᱦᱚᱲ ᱜᱮᱠᱚ ᱢᱚᱱᱮᱭᱮᱫ ᱠᱟᱱᱟ᱾ ᱪᱚᱞᱚ ᱮᱱᱠᱷᱟᱱ ᱢᱚᱱᱛᱨᱤ ᱠᱤᱱ ᱪᱮᱫ ᱠᱤᱱ ᱢᱮᱱ ᱟᱠᱟᱫᱟ, ᱟᱸᱡᱚᱢ ᱞᱮᱜᱮ ᱵᱚᱱ᱾ মানে দ্রৌপদীকে ভোট দেওয়ার তো মানেই হয় না। একজন সাঁওতাল মেয়ে হিসেবে, আদিবাসী মেয়ে হিসেবে আমি আজকে যেসব মানুষজন, যেসব সাঁওতাল আদিবাসী মানুষজন হিন্দু ধর্ম লেখেন, তাদের বিরুদ্ধে আজ থেকে আমি প্রতিবাদ জানাচ্ছি। এবং দ্রৌপদী মুর্মু নিজে আদিবাসী বলছেন, মুর্মু টাইটেল দিয়ে শুধু আদিবাসী হওয়া যায় না। তাহলে আপনি ধর্ম কোডটা হিন্দু কেন লিখলেন? আপনার হিন্দুর জায়গায় তো আপনি সারি ধর্মটা লিখতে পারতেন। তো আমি কোনোভাবেই দ্রৌপদী মুর্মুকে সমর্থন করি না এবং ভোট দেওয়ার তো প্রশ্নই ওঠে না। আমারও একমত যে যিনি হিন্দু লেখেন তাকে আমরা সমর্থন করি না। আমাদের একটা ধর্ম আছে, আমরা হিন্দু ধর্মের নই, আমরা সাঁওতাল, আমাদের সারি ধরম, সারনা ধরম আছে। আমরা দ্রৌপদী মুর্মুকে সাপোর্ট করি না। ᱛᱮᱦᱮᱧᱟᱜ ᱨᱟᱥᱴᱨᱚᱯᱚᱛᱤ ᱵᱟᱪᱷᱱᱟᱣ ᱨᱮ ᱨᱟᱯᱟᱪᱟᱜ ᱫᱚ ᱮᱠᱮᱱ ᱥᱟᱱᱛᱟᱲ ᱡᱟᱹᱛᱤ ᱠᱷᱟᱹᱛᱤᱨ ᱜᱮ ᱯᱟᱞᱮᱱ᱾ ᱯᱚᱪᱷᱤᱢ ᱵᱟᱝᱞᱟ ᱨᱮᱱ ᱴᱤᱮᱢᱥᱤ ᱮᱢᱮᱞᱮ ᱪᱚᱱᱫᱨᱤᱢᱟ ᱵᱷᱚᱴᱴᱟᱪᱟᱨᱡᱚᱭ ᱞᱟᱹᱞᱤᱥ ᱟᱠᱟᱫᱟ, ᱵᱤᱡᱮᱯᱤ ᱮᱢᱮᱞᱮ ᱮᱢᱯᱤ ᱠᱚ ᱯᱟᱹᱧᱪᱤ ᱯᱟᱨᱦᱟᱲ ᱛᱮ ᱥᱟᱡᱽ ᱠᱟᱛᱮ ᱵᱷᱳᱴᱟᱨ ᱞᱟᱭᱤᱱ ᱨᱮᱠᱚ ᱛᱤᱸᱜᱩ ᱟᱠᱟᱱ ᱠᱷᱟᱹᱛᱤᱨ ᱵᱷᱳᱴᱟᱨ ᱪᱮᱛᱟᱱ ᱚᱨᱥᱚᱝ ᱯᱟᱲᱟᱜ ᱠᱟᱱᱟ᱾ ᱞᱟᱹᱭ ᱛᱚᱨᱟ ᱞᱮᱠ ᱠᱟᱱᱟ, ᱛᱮᱦᱮᱧ ᱵᱷᱳᱴ ᱮᱢ ᱢᱟᱲᱟᱝ ᱵᱤᱡᱮᱯᱤ ᱨᱮᱱ ᱮᱢᱮᱞᱮ ᱮᱢᱯᱤ ᱠᱚ ᱯᱟᱹᱧᱪᱤ ᱯᱟᱨᱦᱟᱲ ᱛᱮ ᱥᱟᱡᱽ ᱠᱟᱛᱮ ᱨᱟᱥᱴᱨᱚᱯᱚᱛᱤ ᱵᱟᱪᱷᱱᱟᱣ ᱨᱮᱠᱚ ᱥᱮᱞᱮᱫ ᱞᱮᱱᱟ᱾ ᱱᱚᱣᱟ ᱞᱟᱹᱭᱛᱮ ᱵᱤᱡᱮᱯᱤ ᱮᱢᱮᱞᱮ ᱡᱩᱭᱮᱞ ᱢᱩᱨᱢᱩ ᱪᱮᱫ ᱮ ᱞᱟᱹᱭ ᱠᱟᱫᱟ, ᱟᱸᱡᱚᱢ ᱞᱮᱜᱮ ᱵᱚᱱ᱾ ᱦᱮᱸ, ᱛᱮᱦᱮᱧ ᱟᱸᱡᱚᱢ ᱢᱮ, ᱥᱟᱱᱛᱟᱲᱟᱜ ᱯᱟᱹᱧᱪᱤ ᱦᱚᱨᱚᱜ ᱠᱟᱛᱮ ᱵᱷᱳᱴᱟᱨ ᱠᱚ ᱯᱨᱚᱵᱷᱟᱵᱽ ᱦᱚᱪᱚᱭᱮᱫ ᱠᱚᱣᱟ᱾ ᱱᱚᱣᱟ ᱨᱮᱭᱟᱜ ᱢᱟᱨᱟᱝ ᱠᱟᱛᱷᱟ, ᱡᱚᱥ ᱠᱟᱛᱷᱟ ᱫᱚ ᱱᱚᱣᱟ ᱠᱟᱱᱟ ᱡᱮ ᱥᱟᱱᱛᱟᱞ ᱫᱚ ᱛᱮᱦᱮᱧ ᱩᱱᱤ ᱥᱟᱶᱛᱮ ᱢᱮᱱᱟᱜ ᱠᱚᱣᱟ, ᱫᱨᱚᱯᱚᱫᱤ ᱥᱟᱶᱛᱮ ᱢᱮᱱᱟᱜ ᱠᱚᱣᱟ, ᱥᱮ ᱵᱟᱝᱟ? ᱯᱟᱹᱧᱪᱤ ᱫᱚ ᱚᱠᱚᱭ ᱰᱮᱸᱜᱟᱭᱟ? ᱚᱠᱚᱭ ᱫᱟᱹᱲᱦᱤᱭᱟ? ᱯᱟᱹᱧᱪᱤ ᱫᱟᱹᱲᱦᱤ ᱮᱵᱚᱝ ᱯᱟᱹᱧᱪᱤ ᱰᱮᱸᱜᱟ ᱥᱟᱱᱛᱟᱞ ᱵᱚᱭᱦᱟ ᱜᱮᱠᱚ ᱰᱮᱸᱜᱟᱭᱟ᱾ ᱛᱚ ᱥᱟᱱᱛᱟᱞ ᱵᱚᱭᱦᱟ ᱜᱮ ᱛᱤᱦᱤᱧ ᱠᱚ ᱧᱮᱞ ᱠᱚᱣᱟ ᱡᱮ ᱫᱨᱚᱯᱚᱫᱤ ᱯᱟᱥᱮ ᱨᱮᱫᱚ ᱛᱤᱦᱤᱧ ᱥᱟᱱᱛᱟᱞ ᱵᱚᱭᱦᱟ ᱫᱚ ᱢᱮᱱᱟᱜ ᱠᱚᱣᱟ, ᱱᱚᱣᱟ ᱜᱮ ᱡᱚᱥ ᱟᱨ ᱢᱚᱛᱞᱚᱵ ᱫᱚ᱾ ᱚᱱᱟ ᱫᱚ ᱟᱵᱚᱣᱟᱜ ᱟᱹᱫᱤᱢ ᱡᱩᱜᱽ ᱠᱷᱚᱱ ᱚᱸᱰᱮ ᱠᱚ ᱢᱮᱱᱟᱜᱼᱟ, ᱟᱵᱚᱣᱟᱜ ᱫᱚ ᱱᱚᱣᱟ ᱫᱚ ᱢᱮᱱᱟᱜ ᱛᱟᱵᱚᱱᱟ, ᱱᱚᱣᱟ ᱫᱚ ᱪᱟᱜ ᱤᱧ ᱦᱤᱲᱤᱧᱟ? ᱛᱤᱦᱤᱧ ᱤᱧ ᱫᱚ ᱚᱯᱷᱤᱥ ᱟᱫᱟᱞᱚᱛ ᱵᱟᱹᱧ ᱤᱫᱤ ᱫᱟᱲᱮᱭᱟᱜᱼᱟ, ᱛᱤᱦᱤᱧ ᱤᱧ ᱫᱚ ᱵᱤᱫᱷᱟᱱ ᱥᱚᱵᱷᱟ ᱵᱟᱹᱧ ᱤᱫᱤ ᱫᱟᱲᱮᱭᱟᱜᱼᱟ, ᱛᱤᱦᱤᱧ ᱫᱚ ᱤᱧ ᱫᱚ ᱚᱠᱟᱨᱮ ᱵᱟᱹᱧ ᱤᱫᱤ ᱫᱟᱲᱮᱭᱟᱜᱼᱟ᱾ ᱛᱤᱦᱤᱧ ᱫᱚ ᱤᱧ ᱱᱚᱣᱟ ᱯᱟᱹᱧᱪᱤ ᱰᱮᱸᱜᱟ ᱠᱟᱛᱮ ᱛᱤᱦᱤᱧ ᱯᱩᱡᱟᱹ ᱯᱟᱴ ᱨᱤᱧ ᱫᱩᱲᱩᱵ ᱫᱟᱲᱮᱭᱟᱜᱼᱟ, ᱛᱤᱦᱤᱧ ᱯᱟᱹᱧᱪᱤ ᱰᱮᱸᱜᱟ ᱠᱟᱛᱮ ᱤᱧ ᱵᱷᱟᱞᱤ ᱡᱟᱭᱜᱟ ᱨᱤᱧ ᱪᱟᱞᱟᱣ ᱫᱟᱲᱮᱭᱟᱜᱼᱟ, ᱛᱤᱦᱤᱧ ᱯᱟᱹᱧᱪᱤ ᱰᱮᱸᱜᱟ ᱠᱟᱛᱮ ᱛᱤᱦᱤᱧ ᱤᱧ ᱚᱸᱰᱮ ᱢᱚᱧᱪᱮ ᱨᱤᱧ ᱪᱟᱞᱟᱣ ᱫᱟᱲᱮᱭᱟᱜ ᱠᱟᱱᱟ, ᱯᱟᱹᱧᱪᱤ ᱰᱮᱸᱜᱟ ᱠᱟᱛᱮ ᱤᱧ ᱨᱟᱹᱥᱠᱟᱹ ᱫᱟᱲᱮᱭᱟᱜ ᱠᱟᱱᱟ, ᱯᱟᱹᱧᱪᱤ ᱰᱮᱸᱜᱟ ᱠᱟᱛᱮ ᱤᱧ ᱵᱟᱞᱟᱭᱟᱧ ᱥᱟᱠᱟᱭᱟ ᱫᱟᱲᱮᱭᱟᱜ ᱠᱟᱱᱟ᱾ ᱱᱚᱣᱟ ᱫᱚ ᱪᱮᱫᱟᱜ ᱟᱢ ᱫᱚ ᱤᱧᱟᱹᱜ ᱚᱯᱚᱢᱟᱱ ᱛᱤᱧᱟᱹ ᱟᱢ ᱫᱚ? ᱟᱢᱟᱜ ᱱᱚᱣᱟ ᱯᱟᱹᱧᱪᱤ ᱚᱯᱚᱢᱟᱱ ᱨᱮᱱ ᱚᱫᱷᱤᱠᱟᱨ ᱫᱚ ᱚᱠᱚᱭ ᱠᱟᱱᱟ? ᱟᱹᱫᱤᱵᱟᱹᱥᱤ ᱥᱟᱱᱛᱟᱞᱟᱜ ᱠᱨᱤᱥᱴᱤ ᱠᱟᱞᱪᱟᱨ ᱚᱯᱚᱢᱟᱱ ᱨᱮ ᱟᱢ ᱚᱫᱷᱤᱠᱟᱨ ᱫᱚ ᱚᱠᱚᱭ ᱮᱢᱟᱜ ᱢᱮᱭᱟ?